ᱡᱤᱞᱟ ᱨᱤᱱᱤᱡ ᱩᱯᱟᱭᱩᱠᱛ ᱨᱚᱵᱤ ᱥᱚᱝᱠᱚᱨ ᱥᱩᱠᱞᱟ ᱛᱮᱦᱮᱧ ᱨᱟᱡᱽᱱᱚᱜᱚᱨ ᱯᱨᱚᱠᱷᱚᱸᱰ ᱚᱧᱪᱚᱞ ᱥᱟᱢᱩᱫᱟᱭᱤᱠ ᱠᱮᱱᱫᱨᱚ ᱨᱮ ᱟᱣᱪᱚᱠ ᱱᱤᱨᱤᱪᱷᱚᱱ ᱠᱮᱜᱼᱟᱭ᱾ ᱱᱤᱨᱤᱪᱷᱚᱱ ᱡᱚᱠᱷᱚᱡ ᱡᱚᱛᱚ ᱵᱞᱚᱠ ᱟᱨ ᱚᱧᱪᱚᱞ ᱚᱯᱷᱤᱥ ᱨᱮ ᱵᱚᱞᱚ ᱠᱟᱛᱮ ᱵᱮᱥ ᱥᱟᱺᱦᱤᱡ ᱠᱟᱹᱢᱤ ᱞᱟᱹᱜᱤᱫ ᱫᱤᱥᱟ ᱱᱤᱨᱫᱮᱥ ᱮ ᱮᱢᱟᱫ ᱠᱚᱣᱟᱭ᱾ ᱤᱱᱟᱹ ᱛᱟᱭᱚᱢ ᱢᱤᱴᱤᱝ ᱦᱚᱞ ᱨᱮ ᱡᱚᱛᱚ ᱯᱚᱫᱟᱫᱷᱤᱠᱟᱨᱤ ᱟᱨ ᱠᱚᱨᱢᱪᱟᱨᱤ ᱠᱚ ᱥᱟᱞᱟᱜ ᱩᱯᱨᱩᱢ ᱮᱱᱟᱭ᱾ ᱩᱯᱨᱩᱢ ᱡᱚᱠᱷᱚᱡ ᱥᱟᱱᱛᱟᱲᱤ ᱠᱚᱨᱢᱪᱟᱨᱤ ᱠᱚ ᱥᱟᱱᱛᱟᱲ ᱨᱮᱭᱟᱜ ᱠᱩᱠᱞᱤ ᱠᱩᱞᱤ ᱠᱮᱫ ᱠᱚᱣᱟᱭ᱾ ᱠᱩᱠᱞᱤ ᱨᱮᱫᱚ ᱫᱚᱦᱚ ᱠᱮᱜᱼᱟᱭ, ᱚᱞᱪᱤᱠᱤ ᱞᱤᱯᱤ ᱫᱩᱢᱠᱟ ᱨᱮ ᱪᱮᱫᱟᱜ ᱠᱚ ᱵᱤᱨᱳᱫᱷᱮᱜᱼᱟ? ᱱᱚᱣᱟ ᱨᱮᱭᱟᱜ ᱞᱟᱹᱱᱟᱹᱭ ᱥᱮᱠᱷᱟ ᱴᱩᱰᱩ ᱫᱚ ᱢᱮᱱ ᱠᱮᱜᱼᱟᱭ, ᱥᱟᱱᱛᱟᱲᱤ ᱵᱷᱟᱥᱟ ᱫᱚ ᱫᱮᱣᱱᱟᱜᱽᱨᱤ ᱞᱤᱯᱤ ᱛᱮ ᱯᱩᱥᱴᱟᱹᱣ ᱟᱲᱟᱝ ᱵᱟᱭ ᱚᱰᱚᱠᱚᱜᱼᱟ᱾ ᱚᱞᱪᱤᱠᱤ ᱞᱤᱯᱤ ᱛᱮᱫᱚ ᱯᱩᱥᱴᱟᱹᱣ ᱟᱲᱟᱝ ᱚᱰᱚᱠᱚᱜᱼᱟ᱾ ᱚᱞᱪᱤᱠᱤ ᱞᱤᱯᱤ ᱫᱚ ᱚᱠᱚᱭ ᱚᱰᱚᱠ ᱞᱮᱜᱼᱟᱭ ᱛᱟᱦᱮᱸᱫ? ᱱᱚᱣᱟ ᱨᱮᱭᱟᱜ ᱞᱟᱹᱱᱟᱹᱭ ᱠᱚ ᱢᱮᱱ ᱠᱮᱜᱼᱟ, ᱯᱚᱱᱰᱤᱛ ᱨᱚᱜᱷᱩᱱᱟᱛᱷ ᱢᱩᱨᱢᱩ 1925 ᱥᱟᱞ ᱨᱮ ᱚᱞᱪᱤᱠᱤ ᱞᱤᱯᱤ ᱚᱰᱚᱠ ᱞᱮᱜᱼᱟᱭ᱾ ᱤᱱᱟᱹ ᱛᱟᱭᱚᱢ ᱚᱱᱚᱞᱤᱭᱟᱹ ᱡᱟᱦᱟᱸᱭ ᱠᱤᱛᱟᱹᱵ ᱠᱚᱠᱚ ᱚᱰᱚᱠᱮᱜᱼᱟ, ᱩᱱᱠᱩ ᱞᱟᱹᱜᱤᱫ ᱫᱚ ᱦᱚᱸ ᱚᱞᱪᱤᱠᱤ ᱞᱤᱯᱤ ᱚᱞ ᱫᱚᱨᱠᱟᱨᱚᱜ ᱠᱟᱱᱟ᱾ ᱚᱞᱪᱤᱠᱤ ᱞᱤᱯᱤ ᱛᱮ ᱚᱞ ᱠᱷᱟᱹᱛᱤᱨ ᱛᱮ ᱥᱟᱞᱜᱮ ᱦᱟᱸᱥᱫᱟ ᱥᱟᱱᱛᱷᱟᱞᱤ ᱥᱟᱦᱤᱛ ᱮᱠᱟᱰᱮᱢᱤ ᱯᱩᱨᱚᱥᱠᱟᱨ ᱮ ᱧᱟᱢ ᱠᱮᱜᱼᱟ᱾ ᱱᱚᱣᱟ ᱠᱚ ᱜᱟᱞᱚᱪ ᱵᱟᱲᱟ ᱠᱟᱛᱮ ᱩᱯᱟᱭᱩᱠᱛ ᱥᱟᱢᱩᱫᱟᱭᱤᱠ ᱠᱮᱱᱫᱨᱚ ᱨᱟᱡᱽᱱᱚᱜᱚᱨ ᱨᱮ ᱥᱮᱱ ᱮᱱᱟᱭ᱾ ᱚᱸᱰᱮ ᱦᱚᱸ ᱦᱚᱥᱯᱤᱴᱟᱞ ᱨᱮ ᱵᱚᱞᱚ ᱠᱟᱛᱮ ᱜᱚᱴᱟ ᱧᱮᱞ ᱠᱮᱜᱼᱟ ᱟᱨ ᱠᱚᱲᱟ ᱠᱩᱲᱤ ᱜᱤᱫᱽᱨᱟᱹ ᱣᱟᱨᱰ ᱨᱮ ᱵᱚᱞᱚ ᱠᱟᱛᱮ ᱨᱩᱣᱟᱹᱜ ᱦᱚᱲ ᱠᱚ ᱥᱟᱞᱟᱜ ᱜᱟᱞᱢᱟᱨᱟᱣ ᱠᱮᱜᱼᱟᱭ᱾ ᱰᱟᱠᱛᱟᱨ ᱠᱚ ᱢᱮᱛᱟᱫ ᱠᱚᱣᱟ ᱡᱮ ᱦᱚᱥᱯᱤᱴᱟᱞ ᱵᱮᱥ ᱥᱟᱺᱦᱤᱡ ᱪᱟᱞᱟᱣ ᱯᱮ ᱟᱨ ᱨᱩᱣᱟᱹᱜ ᱦᱚᱲ ᱠᱚ ᱵᱮᱥ ᱥᱟᱺᱦᱤᱡ ᱤᱞᱟᱡᱽ ᱠᱚᱯᱮ᱾ कार्यालय का औचक निरीक्षण किया गया और औचक निरीक्षण के क्रम में जो विभिन्न राज्य सरकार की विकासोन्मुखी तथा कल्याणकारी योजनाएं हैं, उनकी समीक्षा की गई। पदाधिकारियों, कर्मचारियों से परिचय प्राप्त किया गया तथा साथ में उनकी समस्याओं से भी अवगत हुआ गया और आने वाले समय में हम लोग और विस्तृत समीक्षा करेंगे। अभी समीक्षा के पश्चात हम लोग क्षेत्र भ्रमण करेंगे और क्षेत्र भ्रमण में योजनाओं के निरीक्षण का कार्य करेंगे। सर, पेयजल संबंधी समस्याओं से लेकर काफ़ी ज़्यादा दिक्कतें हैं। इनके संबंध में भी पदाधिकारियों से फीडबैक लिया जा रहा है और नियमानुसार कार्रवाई की जाएगी।